ᱥᱟᱱᱟᱢ ᱠᱚᱜᱮ ᱡᱚᱦᱟᱨ ᱜᱮ᱾ ᱟᱯᱮ ᱠᱚᱧ ᱥᱟᱹᱜᱩᱱ ᱫᱟᱨᱟᱢᱮᱫ ᱯᱮᱭᱟ HN Santali YouTube channel ᱛᱮ᱾ ᱛᱚ ᱠᱤᱪᱷᱩ ᱫᱤᱱ ᱢᱟᱲᱟᱝ ᱨᱮ, ᱢᱤᱫ ᱵᱟᱨ ᱫᱤᱱ ᱢᱟᱲᱟᱝ ᱨᱮ ᱢᱤᱫᱴᱟᱝ ᱱᱤᱭᱩᱡᱽ ᱦᱮᱡ ᱟᱠᱟᱱᱟ, ᱡᱟᱦᱟᱸ ᱫᱚ ᱟᱯᱮ ᱵᱟᱲᱟᱭ ᱛᱮ ᱟᱹᱰᱤ ᱡᱳᱨ ᱯᱮ ᱨᱟᱹᱥᱠᱟᱹ ᱯᱮ ᱵᱩᱡᱷᱟᱹᱣᱟ᱾ ᱟᱯᱮ ᱠᱚ ᱨᱟᱹᱥᱠᱟᱹ ᱵᱟᱯᱮ ᱨᱟᱹᱥᱠᱟᱹ ᱨᱮᱦᱚᱸ, ᱦᱟᱲᱟᱢ, ᱵᱩᱰᱷᱤ, ᱜᱚᱲᱚᱢ ᱦᱟᱲᱟᱢ, ᱜᱚᱲᱚᱢ ᱵᱩᱰᱷᱤ, ᱟᱨ ᱚᱠᱚᱭ ᱢᱟᱱᱮ ᱡᱟᱶᱟᱭ ᱠᱚ ᱜᱚᱡ ᱠᱟᱱ ᱛᱟᱠᱚ, ᱡᱟᱦᱟᱸ ᱵᱤᱫᱷᱚᱵᱟ ᱠᱚ ᱢᱮᱛᱟᱣ ᱠᱟᱱ, ᱟᱨ ᱚᱠᱚᱭ ᱵᱟᱝ ᱠᱚ ᱵᱤᱠᱚᱞᱟᱝᱜᱚ ᱜᱮ, ᱩᱱᱠᱩ ᱦᱚᱲ ᱠᱚ ᱞᱟᱹᱜᱤᱫ ᱛᱮ, ᱡᱟᱦᱟᱸ ᱫᱚ ᱠᱟᱬᱟ ᱞᱮᱰᱷᱟ ᱟᱨ ᱚᱠᱚᱭ ᱡᱟᱶᱟᱭ ᱜᱚᱡ ᱠᱟᱱ ᱛᱟᱠᱚ ᱩᱱᱠᱩᱣᱟᱜ ᱤᱛᱟᱹᱛᱮ ᱡᱟᱦᱟᱸ ᱢᱟᱱᱮ ᱛᱤᱱᱟᱹᱜ ᱴᱤ ᱵᱷᱚᱛᱟ ᱯᱨᱚᱠᱟᱨ ᱢᱮᱱᱟᱜᱼᱟ, ᱡᱷᱚᱛᱚ ᱵᱷᱚᱛᱟ ᱯᱨᱚᱠᱟᱨ ᱨᱮᱱᱟᱜ ᱥᱚᱨᱵᱚᱱᱤᱢᱱᱚ ᱵᱷᱚᱛᱟ ᱴᱟᱠᱟ ᱠᱚ ᱰᱷᱮᱨ ᱞᱟᱹᱜᱤᱫ ᱢᱮᱱᱛᱮ ᱥᱚᱨᱠᱟᱨ ᱨᱮ ᱱᱤᱥᱯᱚᱛᱤ ᱦᱟᱛᱟᱣ ᱞᱟᱹᱜᱤᱫ ᱠᱚ ᱨᱤᱠᱟᱹᱭᱮᱫᱼᱟ᱾ ᱛᱚ ᱱᱚᱣᱟ ᱤᱫᱤ ᱠᱟᱛᱮ ᱥᱚᱨᱠᱟᱨ ᱨᱮ ᱵᱳᱭᱴᱷᱚᱠ ᱮ ᱦᱚᱦᱚᱭᱮᱫᱼᱟ ᱟᱨ ᱱᱚᱣᱟ ᱵᱳᱭᱴᱷᱚᱠ ᱨᱮ ᱟᱠᱚ ᱪᱮᱫ ᱠᱚ ᱰᱤᱥᱟᱭᱤᱰᱟ, ᱚᱱᱟᱜᱮ ᱠᱟᱨᱡᱚᱠᱟᱨᱤᱜᱼᱟ, ᱢᱟᱱᱮ ᱛᱟᱭᱱᱚᱢ ᱛᱮ ᱞᱟᱹᱜᱩᱜᱼᱟ ᱢᱮᱱᱛᱮ ᱟᱠᱚ ᱠᱚ ᱞᱟᱹᱭ ᱦᱚᱪᱚᱭᱮᱫᱼᱟ᱾ ᱛᱚ ᱟᱯᱮ ᱱᱚᱣᱟ ᱤᱫᱤ ᱠᱟᱛᱮ ᱪᱮᱫ ᱯᱮ ᱵᱟᱲᱟᱭ ᱟᱠᱟᱫ ᱛᱟᱦᱮᱸᱫ ᱥᱮ ᱵᱟᱯᱮ ᱵᱟᱲᱟᱭ ᱟᱠᱟᱫ ᱛᱟᱦᱮᱸᱫ, ᱫᱮᱞᱟ ᱚᱱᱟ ᱤᱫᱤ ᱠᱟᱛᱮ ᱢᱤᱫ ᱵᱟᱨ ᱯᱚᱫ ᱠᱟᱛᱷᱟᱧ ᱞᱟᱹᱭ ᱟᱯᱮᱭᱟ᱾ ᱟᱯᱮ ᱢᱤᱫᱴᱮᱱ ᱵᱷᱤᱰᱤᱭᱳ ᱱᱟᱦᱟᱜ ᱱᱚᱣᱟ ᱵᱷᱤᱰᱤᱭᱳ ᱨᱤᱧ ᱫᱮᱠᱷᱟᱣ ᱟᱯᱮᱭᱟ, ᱡᱟᱦᱟᱸ ᱫᱚ ᱧᱮᱞ ᱠᱟᱛᱮ ᱟᱯᱮ ᱯᱮ ᱵᱟᱲᱟᱭ ᱫᱟᱲᱮᱭᱟᱜᱼᱟ ᱡᱮ ᱥᱚᱨᱠᱟᱨ ᱨᱤᱱᱤᱡ ᱢᱚᱱᱛᱨᱤ ᱪᱮᱫ ᱮ ᱞᱟᱹᱭ ᱦᱚᱪᱚᱭᱮᱫᱼᱟ ᱟᱨ ᱱᱚᱣᱟ ᱠᱟᱛᱷᱟ ᱛᱤᱱᱟᱹᱝ ᱥᱟᱹᱨᱤᱭᱟ ᱥᱮ ᱮᱲᱮᱭᱟ, ᱟᱯᱮ ᱱᱤᱡᱮ ᱦᱚᱸᱯᱮ ᱵᱟᱲᱟᱭ ᱫᱟᱲᱮᱭᱟᱜᱼᱟ᱾ ᱛᱚ ᱠᱚ ᱢᱮᱱᱮᱫᱼᱟ ᱡᱮ ᱵᱷᱚᱛᱟ ᱴᱟᱠᱟ ᱥᱚᱨᱵᱚᱱᱤᱢᱱᱚ, ᱵᱤᱫᱷᱚᱵᱟ ᱵᱷᱚᱛᱟ, ᱢᱚᱫᱷᱩ ᱳᱞᱰ ᱮᱡᱽ ᱯᱮᱱᱥᱚᱱ ᱟᱨ ᱡᱟᱦᱟᱸ ᱫᱤᱵᱽᱭᱟᱝᱜᱚ, ᱱᱩᱠᱩ ᱯᱩᱨᱟᱹ ᱡᱚᱛᱚ ᱦᱚᱲᱟᱜ 3000 ᱴᱟᱠᱟᱭᱟᱠᱚ ᱢᱮᱱᱛᱮ ᱠᱚ ᱢᱮᱱ ᱦᱚᱪᱚᱭᱮᱫᱼᱟ᱾ ᱛᱚ ᱱᱚᱣᱟ ᱠᱟᱛᱷᱟ ᱛᱤᱱᱟᱹᱝ ᱥᱟᱹᱨᱤᱭᱟ, ᱟᱯᱮ ᱱᱩᱭ ᱢᱚᱱᱛᱨᱤᱭᱟᱜ ᱢᱚᱪᱟ ᱠᱷᱚᱱ ᱜᱮᱯᱮ ᱧᱮᱞ ᱫᱟᱲᱮᱭᱟᱜᱼᱟ᱾ ᱟᱨ ᱚᱱᱟ ᱵᱷᱤᱰᱤᱭᱳ ᱧᱮᱞ ᱠᱟᱛᱮ ᱟᱯᱮ ᱦᱚᱸᱯᱮ ᱵᱟᱰᱟᱭ ᱫᱟᱲᱮᱭᱟᱜᱼᱟ ᱡᱮ ᱪᱮᱫ ᱮ ᱢᱮᱱᱮᱫᱼᱟ᱾ ପ୍ରାୟ ଯେଉଁ ଆମେ କହିଛେ ଯେ ଯେମିତି ଓଲ୍ଡ ଏଜ୍ ପେନସନ୍ ଅଛି, ୱିଡୋ ପେନସନ୍ ଅଛି, ଡିଜାବିଲିଟି ପେନସନ୍ ଅଛି, ଏ ଯାହା ବି ପେନସନ୍ ଗୁଡ଼ାକ ଅଛି, ସେ ପେନସନ୍କୁ ଆମେ ସବୁକୁ 3000 ଟଙ୍କା କରିବା ପାଇଁ ନିଷ୍ପତ୍ତି ହେଇଛି। ତା ପାଇଁ ଆମର ପ୍ରସ୍ତୁତି ଚାଲିଛି। ସେ ଅନୁସାରେ ଆମର ବଜେଟ୍ କେତେ ଆସୁଛି, ସେଟା ଫାଇନାନ୍ସ ଡିପାର୍ଟମେଣ୍ଟର ବି କ୍ଲିୟରାନ୍ସ ନେବୁ ଏବଂ ପରବର୍ତ୍ତୀ ସମୟରେ ସେଟାକୁ ବି ଆମେ କାର୍ଯ୍ୟକାରୀ କରିବୁ। ᱟᱥᱟᱭᱟᱹᱧ ᱟᱯᱮ ᱱᱚᱣᱟ ᱵᱷᱤᱰᱤᱭᱳ ᱯᱮ ᱧᱮᱞ ᱦᱩᱭ ᱠᱮᱜᱼᱟ ᱟᱨ ᱯᱮ ᱪᱮᱫ ᱯᱮ ᱫᱤᱥᱟᱹᱭᱮᱫᱼᱟ ᱟᱨ ᱞᱟᱹᱭ ᱛᱟᱵᱚᱱ ᱯᱮ ᱡᱮ ᱱᱚᱣᱟ ᱠᱟᱛᱷᱟ ᱥᱟᱹᱨᱤ ᱜᱮᱭᱟ ᱢᱮᱱᱛᱮ᱾ ᱛᱚ ᱱᱚᱣᱟ ᱟᱫᱚ ᱛᱤᱥᱚᱜ ᱞᱟᱹᱜᱩᱜᱼᱟ, ᱱᱚᱣᱟ ᱢᱚᱱᱛᱨᱤᱭᱟᱜ ᱢᱚᱪᱟ ᱠᱷᱚᱱ ᱦᱚᱸᱯᱮ ᱟᱸᱡᱚᱢ ᱠᱮᱜᱼᱟ ᱡᱮ ᱟᱠᱚᱣᱟᱜ ᱯᱷᱟᱭᱱᱟᱱᱥ ᱵᱤᱵᱷᱟᱜᱽ ᱠᱚ ᱠᱩᱞᱤᱭᱮᱭᱟ, ᱚᱸᱰᱮ ᱠᱷᱚᱱ ᱠᱞᱤᱭᱟᱨᱮᱱᱥ ᱠᱚ ᱦᱟᱛᱟᱣᱟ, ᱟᱠᱚᱣᱟᱜ ᱵᱟᱡᱮᱴ ᱛᱤᱱᱟᱹᱜ ᱢᱮᱱᱟᱜᱼᱟ, ᱱᱚᱣᱟ ᱤᱫᱤ ᱠᱟᱛᱮ ᱠᱟᱛᱷᱟ ᱠᱚ ᱵᱟᱲᱟᱭ ᱞᱮ ᱯᱚᱨᱮ ᱟᱠᱚ ᱤᱱᱟᱹ ᱯᱚᱨᱮ ᱡᱮᱭ ᱱᱚᱣᱟ ᱤᱫᱤ ᱠᱟᱛᱮ ᱠᱟᱨᱡᱚᱠᱟᱨᱤ ᱵᱷᱟᱵᱽ ᱠᱚ ᱞᱟᱹᱜᱩ ᱦᱚᱪᱚᱭᱟ᱾ ᱛᱚ ᱡᱚᱛᱚ ᱦᱚᱲᱟᱜ ᱵᱷᱚᱛᱟ ᱴᱟᱠᱟ 3000ᱚᱜᱼᱟ ᱢᱮᱱᱛᱮ ᱱᱚᱣᱟ ᱠᱚ ᱞᱟᱹᱭ ᱦᱚᱪᱚᱭᱟ᱾ ᱱᱚᱣᱟ ᱠᱟᱛᱷᱟ᱾ ᱛᱚᱵᱮ ᱱᱩᱭ ᱢᱚᱱᱛᱨᱤ ᱞᱟᱹᱭᱮᱫ ᱠᱷᱟᱹᱛᱤᱨ ᱛᱮ ᱟᱵᱚ ᱵᱚ ᱯᱟᱹᱛᱭᱟᱹᱣ ᱫᱟᱲᱮᱭᱟᱜᱼᱟ ᱡᱮ ᱥᱟᱹᱨᱤ ᱜᱮ ᱢᱮᱱᱛᱮ᱾ ᱛᱚ ᱵᱤᱡᱮᱯᱤ ᱡᱟᱦᱟᱸ ᱥᱟᱫᱷᱟᱨᱚᱱ ᱤᱞᱮᱠᱥᱚᱱ ᱦᱤᱡᱩᱜ ᱢᱟᱲᱟᱝ ᱨᱮ ᱡᱟᱦᱟᱸ ᱯᱨᱚᱛᱤᱥᱨᱩᱛᱤ ᱮᱢ ᱞᱟᱜᱼᱟ ᱟᱨ ᱞᱟᱹᱭ ᱞᱟᱦᱟ ᱞᱟᱜ, ᱚᱱᱟᱭ ᱯᱩᱨᱟᱹᱣᱟ ᱢᱮᱱᱛᱮ ᱱᱤᱛᱚᱜ ᱮ ᱧᱮᱞᱚᱜ ᱠᱟᱱᱟ᱾ ᱛᱚ ᱱᱚᱣᱟ ᱠᱟᱛᱷᱟ ᱛᱤᱱᱟᱹᱝ ᱥᱟᱹᱨᱤᱭᱟ, ᱱᱚᱣᱟ ᱞᱟᱹᱜᱩ ᱞᱮᱱᱠᱷᱟᱱ ᱱᱚᱣᱟ ᱤᱫᱤ ᱠᱟᱛᱮ ᱦᱚᱸ ᱟᱨᱦᱚᱸ ᱱᱟᱣᱟ ᱵᱷᱤᱰᱤᱭᱳ ᱵᱚ ᱵᱮᱱᱟᱣᱟ᱾ ᱟᱨ ᱟᱯᱮ ᱠᱚᱧ ᱞᱟᱹᱭ ᱫᱟᱨᱟᱢ ᱟᱯᱮᱭᱟ ᱡᱮ ᱱᱚᱣᱟ ᱠᱟᱛᱷᱟ ᱥᱟᱹᱨᱤ ᱜᱮ ᱛᱟᱦᱮᱱ, ᱵᱤᱡᱮᱯᱤ ᱥᱚᱨᱠᱟᱨ ᱱᱚᱣᱟᱭ ᱠᱟᱹᱢᱤ ᱞᱟᱹᱜᱤᱫ᱾ ᱛᱚᱧ ᱟᱥᱟᱭᱟ ᱟᱯᱮ ᱱᱚᱣᱟ ᱵᱷᱤᱰᱤᱭᱳ ᱧᱮᱞ ᱟᱛᱮ ᱠᱤᱪᱷᱤ ᱠᱟᱛᱷᱟ ᱯᱮ ᱵᱟᱲᱟᱭ ᱠᱮᱜᱼᱟ, ᱟᱨ ᱵᱟᱲᱟᱭ ᱠᱮᱫ ᱠᱷᱟᱱ ᱯᱮ ᱟᱯᱮ ᱨᱮᱱ ᱜᱚᱲᱚᱢ ᱦᱟᱲᱟᱢ ᱜᱚᱲᱚᱢ ᱵᱩᱲᱦᱤ ᱥᱩᱨ ᱥᱩᱯᱩᱨ ᱨᱮᱱ ᱯᱮ ᱞᱟᱹᱭ ᱫᱟᱲᱮᱭᱟᱠᱚᱣᱟ ᱡᱮ ᱟᱯᱮᱭᱟᱜ ᱵᱷᱟᱛᱟ ᱴᱟᱠᱟ 3000 ᱦᱩᱭᱩᱜ ᱞᱟᱹᱜᱤᱫ᱾ ᱟᱥᱟᱭᱟᱹᱧ ᱱᱚᱣᱟ ᱵᱷᱤᱰᱤᱭᱳ ᱟᱯᱮ ᱵᱮᱥ ᱯᱮ ᱵᱩᱡᱷᱟᱹᱣ ᱠᱟᱜᱼᱟ᱾ ᱵᱮᱥ ᱯᱮ ᱵᱩᱡᱷᱟᱹᱣ ᱠᱟᱜ ᱠᱷᱟᱱ ᱫᱚ ᱜᱟᱛᱮ ᱠᱚ ᱵᱷᱮᱡᱟ ᱟᱠᱚ ᱯᱮ ᱟᱨ ᱞᱟᱭᱤᱠ ᱛᱟᱵᱚᱱ ᱯᱮ᱾ ᱟᱨ ᱠᱚᱢᱮᱱᱴ ᱵᱚᱠᱥ ᱟᱯᱮ ᱞᱟᱹᱜᱤᱫ ᱨᱟᱲᱟ ᱜᱮ ᱢᱮᱱᱟᱜᱼᱟ, ᱟᱯᱮ ᱪᱮᱫ ᱨᱚᱲ ᱥᱟᱱᱟ ᱯᱮᱭᱟ ᱚᱱᱟ ᱯᱮ ᱞᱟᱹᱭ ᱫᱟᱲᱮᱭᱟᱜᱼᱟ᱾ ᱟᱨ ᱡᱩᱫᱤ ᱪᱮᱱᱮᱞ ᱨᱮᱯᱮ ᱱᱟᱣᱟ ᱜᱮ ᱠᱷᱟᱱ ᱫᱚ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ᱾